ᱳᱢ ᱥᱟᱱᱛᱤ᱾ 28/2/2023᱾ ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱜᱮᱭᱟᱱ ᱜᱩᱱ ᱨᱤᱱᱤᱡ ᱫᱟᱨᱦᱟ, ᱫᱩᱞᱟᱹᱲ ᱨᱤᱱᱤᱡ ᱫᱟᱨᱦᱟ, ᱥᱩᱠ ᱮᱢᱚᱜᱤᱡ, ᱫᱩᱠ ᱦᱟᱛᱟᱣᱤᱡ ᱡᱤᱣᱤ ᱟᱯᱟᱛ ᱟᱡ ᱨᱮᱱ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱵᱟᱵᱟᱦᱟᱜ ᱜᱮᱭᱟᱱ ᱨᱮᱱᱟᱜ ᱠᱟᱢᱟᱞ ᱠᱟᱱᱟ, ᱡᱟᱦᱟᱸ ᱟᱯᱮ ᱱᱚᱣᱟ ᱜᱮᱭᱟᱱ ᱟᱨ ᱥᱮᱞᱮᱫ ᱫᱟᱲᱮ ᱛᱮ ᱮᱠᱮᱵᱟᱨᱮ ᱥᱩᱫᱽᱫᱷᱚ ᱯᱮ ᱵᱮᱱᱟᱣ ᱩᱛᱟᱹᱨᱚᱜᱼᱟ᱾ ᱵᱟᱵᱟᱭ ᱦᱮᱡ ᱟᱠᱟᱱᱟ ᱟᱯᱮ ᱠᱚ ᱜᱮᱭᱟᱱ ᱛᱮ ᱜᱮᱭᱟᱱ ᱯᱟᱹᱨᱤ ᱵᱮᱱᱟᱣ ᱞᱟᱹᱜᱤᱫ᱾ ᱫᱩᱞᱟᱹᱲ ᱵᱮᱴᱟ, ᱵᱟᱵᱟᱦᱟᱜ ᱜᱮᱭᱟᱱ ᱨᱮᱱᱟᱜ ᱠᱟᱢᱟᱞ ᱠᱟᱱᱟ, ᱡᱟᱦᱟᱸ ᱟᱯᱮ ᱱᱚᱣᱟ ᱜᱮᱭᱟᱱ ᱟᱨ ᱥᱮᱞᱮᱫ ᱫᱟᱲᱮ ᱛᱮ ᱮᱠᱮᱵᱟᱨᱮ ᱥᱩᱫᱽᱫᱷᱚ ᱯᱮ ᱵᱮᱱᱟᱣ ᱩᱛᱟᱹᱨᱚᱜᱼᱟ᱾ ᱵᱟᱵᱟᱭ ᱦᱮᱡ ᱟᱠᱟᱱᱟ ᱟᱯᱮ ᱠᱚ ᱜᱮᱭᱟᱱ ᱛᱮ ᱜᱮᱭᱟᱱ ᱯᱟᱹᱨᱤ ᱵᱮᱱᱟᱣ ᱞᱟᱹᱜᱤᱫ᱾ ᱠᱩᱠᱞᱤ, ᱵᱟᱵᱟᱦᱟᱜ ᱠᱟᱢᱟᱞ ᱪᱮᱛᱟᱱ ᱨᱮ ᱜᱤᱫᱟᱹᱨ ᱠᱚ ᱵᱟᱵᱟ ᱫᱚ ᱤᱱ ᱮᱰᱵᱷᱟᱱᱥ ᱚᱠᱟᱴᱟᱜ ᱥᱤᱨᱯᱟᱹ ᱠᱚ ᱮᱢᱟᱭᱟ? ᱵᱟᱵᱟᱦᱟᱜ ᱠᱟᱢᱟᱞ ᱪᱮᱛᱟᱱ ᱨᱮ ᱜᱤᱫᱟᱹᱨ ᱠᱚ ᱵᱟᱵᱟ ᱫᱚ ᱤᱱ ᱮᱰᱵᱷᱟᱱᱥ ᱚᱠᱟᱴᱟᱜ ᱥᱤᱨᱯᱟᱹ ᱠᱚ ᱮᱢᱟᱭᱟ? ᱛᱮᱞᱟ, ᱵᱟᱵᱟ ᱨᱮ ᱥᱳᱯᱳᱨᱚᱫ ᱜᱮ᱾ ᱩᱱᱤ ᱫᱚ ᱤᱱ ᱮᱰᱵᱷᱟᱱᱥ ᱥᱤᱨᱯᱟᱹ ᱮᱢᱚᱜ ᱠᱟᱱᱟ᱾ ᱵᱟᱵᱟ ᱨᱮ ᱥᱳᱯᱳᱨᱚᱫ ᱜᱮ ᱩᱱᱤ ᱫᱚ ᱤᱱ ᱮᱰᱵᱷᱟᱱᱥ ᱥᱤᱨᱯᱟᱹ ᱮᱢᱚᱜ ᱠᱟᱱᱟ᱾ ᱱᱚᱝᱠᱟ ᱫᱚ ᱵᱟᱝ, ᱵᱟᱵᱟ ᱯᱩᱭᱞᱩ ᱟᱹᱰᱤ ᱪᱚᱨᱚᱠ ᱮ ᱵᱮᱱᱟᱣ ᱞᱤᱧ ᱜᱮ, ᱚᱱᱟ ᱛᱟᱭᱚᱢ ᱥᱳᱯᱳᱨᱚᱫᱚᱜ ᱟᱹᱧ᱾ ᱱᱤᱛᱚᱜ ᱜᱮ ᱯᱩᱨᱟᱹ ᱥᱳᱯᱳᱨᱚᱫᱚᱜ ᱦᱩᱭᱩᱜᱼᱟ᱾ ᱦᱚᱲᱢᱚ ᱨᱮ ᱛᱟᱦᱮᱸ ᱠᱟᱛᱮ ᱜᱮ ᱜᱤᱫᱟᱹᱨ ᱯᱤᱫᱟᱹᱨ ᱠᱚ ᱥᱟᱢᱵᱲᱟᱣ ᱠᱟᱛᱮ ᱥᱟᱹᱨᱤ ᱢᱚᱛ ᱛᱮ ᱛᱟᱲᱟᱢ ᱜᱮ ᱥᱳᱯᱳᱨᱚᱫ ᱫᱚ ᱠᱟᱱᱟ᱾ ᱱᱚᱣᱟ ᱢᱟᱨᱮ ᱫᱩᱱᱤᱭᱟᱹ ᱨᱮᱢᱟ ᱛᱚ ᱦᱟᱲᱟᱜ ᱛᱚᱦᱚᱫ, ᱛᱟᱢ ᱛᱩᱠᱩᱡ ᱮᱢᱟᱱ ᱠᱚ ᱢᱮᱱᱟᱜᱼᱟ᱾ ᱱᱚᱣᱟ ᱠᱚ ᱠᱷᱚᱱᱟᱜ ᱵᱩᱫᱽᱫᱷᱤ ᱥᱮᱞᱮᱫ ᱟᱠᱟᱱ ᱚᱰᱚᱠ ᱠᱟᱛᱮ ᱵᱟᱵᱟ ᱟᱨ ᱱᱟᱣᱟ ᱫᱩᱱᱤᱭᱟᱹ ᱜᱮ ᱩᱭᱦᱟᱹᱨ ᱞᱟᱹᱠᱛᱤ ᱠᱟᱱᱟ᱾ ᱦᱚᱲᱢᱚ ᱨᱮ ᱛᱟᱦᱮᱸ ᱠᱟᱛᱮ ᱜᱮ ᱜᱤᱫᱟᱹᱨ ᱯᱤᱫᱟᱹᱨ ᱠᱚ ᱥᱟᱢᱵᱲᱟᱣ ᱠᱟᱛᱮ ᱥᱟᱹᱨᱤ ᱢᱚᱛ ᱛᱮ ᱛᱟᱲᱟᱢ ᱜᱮ ᱥᱚᱯᱚᱨᱚᱫ ᱠᱟᱱᱟ᱾ ᱢᱟᱨᱮ ᱫᱩᱱᱤᱭᱟᱹ ᱨᱮᱢᱟ ᱛᱚ ᱦᱟᱲᱟᱫ ᱛᱚᱦᱚᱫ, ᱛᱟᱢ ᱛᱩᱠᱩᱡ ᱮᱢᱟᱱ ᱠᱚ ᱢᱮᱱᱟᱜᱼᱟ᱾ ᱱᱚᱣᱟ ᱠᱚ ᱠᱷᱚᱱᱟᱜ ᱵᱩᱫᱽᱫᱷᱤ ᱥᱮᱞᱮᱫ ᱟᱠᱟᱱ ᱚᱰᱚᱠ ᱠᱟᱛᱮ ᱵᱟᱵᱟ ᱟᱨ ᱱᱟᱣᱟ ᱫᱩᱱᱤᱭᱟᱹ ᱜᱮ ᱩᱭᱦᱟᱹᱨ ᱞᱟᱹᱠᱛᱤ ᱠᱟᱱᱟ᱾ ᱥᱮᱨᱮᱧ, ᱟᱢᱜᱮ ᱫᱩᱞᱟᱹᱲ ᱨᱤᱱᱤᱡ ᱫᱟᱨᱦᱟ, ᱟᱢᱜᱮ ᱫᱩᱞᱟᱹᱲ ᱨᱤᱱᱤᱡ ᱫᱟᱨᱦᱟ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ᱾ ᱡᱤᱣᱤ ᱜᱤᱫᱟᱹᱨ ᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ, ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱥᱚᱝᱥᱟᱨ ᱜᱷᱟᱨᱚᱸᱡᱽ ᱠᱚᱜᱮ ᱟᱥᱨᱚᱢ ᱢᱮᱱᱮᱫ ᱥᱩᱫᱽᱫᱷᱚ ᱵᱮᱱᱟᱣ ᱦᱩᱭᱩᱜᱼᱟ᱾ ᱥᱩᱫᱽᱫᱷᱚᱛᱟ ᱨᱮᱜᱮ ᱫᱟᱲᱮ ᱫᱚ ᱢᱮᱱᱟᱜᱼᱟ, ᱥᱩᱫᱽᱫᱷᱚᱛᱟ ᱨᱮᱱᱟᱜ ᱜᱮ ᱢᱟᱹᱱ ᱢᱮᱱᱟᱜᱼᱟ᱾ ᱚᱱᱟᱛᱮ ᱥᱮᱞᱮᱫ ᱫᱟᱲᱮ ᱟᱨ ᱥᱩᱫᱽᱫᱷᱚᱛᱟ ᱨᱮᱱᱟᱜ ᱫᱟᱲᱮ ᱠᱚ ᱡᱟᱣᱨᱟ ᱡᱚᱝ ᱞᱟᱹᱠᱛᱤ ᱠᱟᱱᱟ᱾ ᱥᱚᱝᱥᱟᱨ ᱜᱷᱟᱨᱚᱸᱡᱽ ᱠᱚᱜᱮ ᱟᱥᱨᱚᱢ ᱢᱮᱱᱮᱫ ᱥᱩᱫᱽᱫᱷᱚ ᱵᱮᱱᱟᱣ ᱦᱩᱭᱩᱜᱼᱟ᱾ ᱥᱩᱫᱽᱫᱷᱚᱛᱟ ᱨᱮᱜᱮ ᱫᱟᱲᱮ ᱫᱚ ᱢᱮᱱᱟᱜᱼᱟ, ᱥᱩᱫᱽᱫᱷᱚᱛᱟ ᱨᱮᱱᱟᱜ ᱜᱮ ᱢᱟᱹᱱ ᱢᱮᱱᱟᱜᱼᱟ᱾ ᱚᱱᱟᱛᱮ ᱥᱮᱞᱮᱫ ᱫᱟᱲᱮ ᱟᱨ ᱥᱩᱫᱽᱫᱷᱚᱛᱟ ᱨᱮᱱᱟᱜ ᱫᱟᱲᱮ ᱠᱚ ᱡᱟᱣᱨᱟ ᱡᱚᱝ ᱞᱟᱹᱠᱛᱤ ᱠᱟᱱᱟ᱾ ᱫᱚᱥᱟᱨ, ᱟᱹᱰᱤ ᱥᱚᱨᱮᱥᱟᱱ ᱢᱤᱫ ᱵᱟᱵᱟ ᱢᱮᱱᱟᱭᱟ, ᱩᱱᱤ ᱨᱮᱜᱮ ᱯᱩᱨᱟᱹ ᱯᱩᱨᱟᱹ ᱥᱚᱯᱚᱨᱚᱫ ᱠᱚᱜ ᱢᱮ᱾ ᱢᱟᱨᱮ ᱫᱩᱱᱤᱭᱟᱹ ᱠᱷᱚᱱᱟᱜ ᱵᱩᱫᱽᱫᱷᱤ ᱚᱰᱚᱠ ᱠᱟᱜ ᱞᱟᱹᱠᱛᱤ᱾ ᱟᱹᱰᱤ ᱥᱚᱨᱮᱥᱟᱱ ᱢᱤᱫ ᱵᱟᱵᱟ ᱢᱮᱱᱟᱭᱟ, ᱩᱱᱤ ᱨᱮᱜᱮ ᱯᱩᱨᱟᱹ ᱯᱩᱨᱟᱹ ᱥᱚᱯᱚᱨᱚᱫ ᱠᱚᱜ ᱢᱮ᱾ ᱢᱟᱨᱮ ᱫᱩᱱᱤᱭᱟᱹ ᱠᱷᱚᱱᱟᱜ ᱵᱩᱫᱽᱫᱷᱤ ᱚᱰᱚᱠ ᱠᱟᱜ ᱞᱟᱹᱠᱛᱤ ᱠᱟᱱᱟ᱾ ᱛᱷᱩᱢ, ᱡᱤᱣᱤ ᱥᱟᱹᱜᱟᱹᱭ ᱚᱱᱚᱨ ᱛᱟᱞᱟᱛᱮ ᱥᱮᱵᱟ ᱟᱨ ᱥᱮᱵᱟ ᱟᱥᱲᱟ ᱠᱚ ᱥᱚᱨᱮᱥ ᱴᱷᱟᱶ ᱨᱮ ᱜᱩᱱ ᱠᱚ ᱯᱮᱨᱮᱡ ᱠᱟᱛᱮ ᱤᱫᱤ ᱥᱮᱴᱮᱨ ᱟᱹᱱᱤᱡ ᱡᱩᱜᱤ ᱟᱢ ᱡᱤᱣᱤ ᱵᱷᱟᱹᱵᱤᱜ ᱢᱮ᱾ ᱡᱤᱣᱤ ᱥᱟᱹᱜᱟᱹᱭ ᱚᱱᱚᱨ ᱛᱟᱞᱟᱛᱮ ᱥᱮᱵᱟ ᱟᱨ ᱥᱮᱵᱟ ᱟᱥᱲᱟ ᱠᱚ ᱥᱚᱨᱮᱥ ᱴᱷᱟᱶ ᱨᱮ ᱜᱩᱱ ᱠᱚ ᱯᱮᱨᱮᱡ ᱠᱟᱛᱮ ᱤᱫᱤ ᱥᱮᱴᱮᱨ ᱟᱹᱱᱤᱡ ᱡᱩᱜᱤ ᱟᱢ ᱡᱤᱣᱤ ᱵᱷᱟᱹᱵᱤᱜ ᱢᱮ᱾ ᱡᱟᱦᱟᱸᱭ ᱡᱩᱜᱤ ᱟᱢ ᱡᱤᱣᱤ ᱠᱚ ᱴᱤᱰᱟᱹᱜ ᱨᱩᱯ ᱟᱛᱮ ᱠᱚ ᱛᱟᱦᱮᱱᱟ, ᱩᱱᱠᱩ ᱠᱚᱣᱟᱜ ᱡᱤᱣᱤ ᱚᱱᱚᱨ ᱥᱮᱵᱟ ᱟᱨ ᱥᱮᱵᱟ ᱟᱥᱲᱟ ᱠᱚ ᱥᱟᱹᱨᱤ ᱩᱛᱟᱹᱨ ᱜᱩᱱ ᱠᱚ ᱟᱛᱮ ᱩᱥᱩᱞ ᱴᱷᱟᱶ ᱨᱮᱠᱚ ᱤᱫᱤ ᱥᱮᱴᱮᱨᱟ᱾ ᱡᱟᱦᱟᱸᱭ ᱡᱩᱜᱤ ᱟᱢ ᱡᱤᱣᱤ ᱠᱚ ᱴᱤᱰᱟᱹᱜ ᱨᱩᱯ ᱟᱛᱮ ᱠᱚ ᱛᱟᱦᱮᱱᱟ, ᱩᱱᱠᱩ ᱠᱚᱣᱟᱜ ᱡᱤᱣᱤ ᱚᱱᱚᱨ ᱥᱮᱵᱟ ᱟᱨ ᱥᱮᱵᱟ ᱟᱥᱲᱟ ᱠᱚ ᱥᱟᱹᱨᱤ ᱩᱛᱟᱹᱨ ᱜᱩᱱ ᱠᱚ ᱟᱛᱮ ᱩᱥᱩᱞ ᱴᱷᱟᱶ ᱨᱮᱠᱚ ᱤᱫᱤ ᱥᱮᱴᱮᱨᱟ᱾ ᱥᱮᱞᱮᱫ ᱨᱮᱜᱮ ᱛᱟᱦᱮᱱᱟᱭ, ᱡᱤᱣᱤ ᱠᱚ ᱥᱮᱞᱮᱫ ᱨᱮᱜᱮ ᱛᱟᱦᱮᱱᱟᱭ, ᱴᱤᱰᱟᱹᱜ ᱨᱩᱯ ᱟᱛᱮ ᱛᱟᱦᱮᱱᱟᱭ᱾ ᱥᱮᱞᱮᱫ ᱨᱮᱜᱮ ᱛᱟᱦᱮᱱᱟᱭ, ᱴᱤᱰᱟᱹᱜ ᱨᱩᱯ ᱟᱛᱮ ᱛᱟᱦᱮᱱᱟᱭ᱾ ᱡᱤᱣᱤ ᱠᱚ ᱦᱚᱦᱚ ᱥᱩᱨ ᱠᱟᱛᱮ, ᱥᱟᱹᱜᱩᱱ ᱫᱟᱨᱟᱢ ᱠᱟᱛᱮ, ᱠᱩᱞᱤ ᱵᱩᱡᱷᱟᱹᱣ ᱠᱟᱛᱮᱫ ᱮ ᱵᱟᱹᱲᱛᱤ ᱡᱟᱣᱨᱟ ᱠᱚᱣᱟ᱾ ᱱᱚᱣᱟ ᱠᱟᱹᱢᱤ ᱞᱟᱹᱜᱤᱫ ᱫᱚ ᱢᱚᱱᱮ ᱡᱚᱛᱷᱟᱛ ᱨᱟᱣᱟᱞ ᱫᱚᱦᱚᱭ ᱢᱮ᱾ ᱡᱟᱦᱟᱸ ᱞᱮᱠᱟᱱᱟᱜ ᱜᱮ ᱦᱟᱢᱟᱞ ᱵᱚᱡᱷᱟ ᱟᱞᱚ ᱛᱟᱦᱮᱱ ᱢᱟ᱾ ᱫᱤᱞ ᱥᱟᱨᱪᱟ ᱯᱷᱟᱨᱪᱟ ᱢᱩᱨᱟᱹᱫ ᱦᱟᱹᱥᱤᱞ ᱟᱠᱟ ᱛᱟᱦᱮᱱ ᱢᱮ᱾ ᱛᱚᱠᱷᱟᱱ ᱜᱮ ᱧᱟᱢ ᱛᱮᱱᱟᱜ ᱠᱚ ᱟᱢ ᱥᱩᱨ ᱨᱮᱜᱮ ᱟᱹᱪᱩᱨᱮ ᱵᱤᱦᱩᱨᱟᱠᱟᱭ ᱛᱟᱦᱮᱱᱟ᱾ ᱟᱹᱭᱫᱟᱹᱨ ᱜᱮ ᱟᱯᱮ ᱵᱟᱢᱲᱮ ᱠᱚᱣᱟᱜ ᱢᱮᱱᱟᱜᱼᱟ᱾ ᱟᱹᱭᱫᱟᱹᱨ ᱜᱮ ᱟᱯᱮ ᱵᱟᱢᱲᱮ ᱠᱚᱣᱟᱜ ᱢᱮᱱᱟᱜᱼᱟ᱾ ᱫᱤᱞ ᱥᱟᱨᱪᱟ ᱯᱷᱟᱨᱪᱟ ᱛᱚ ᱢᱩᱨᱟᱹᱫ ᱦᱟᱹᱥᱤᱞ ᱫᱤᱞ ᱥᱟᱪᱪᱟ ᱯᱷᱟᱨᱪᱟ ᱢᱩᱨᱟᱹᱫ ᱦᱟᱹᱥᱤᱞ ᱟᱠᱟ ᱛᱟᱦᱮᱱ ᱢᱮ᱾ ᱛᱚᱠᱷᱟᱱ ᱜᱮ ᱧᱟᱢ ᱛᱮᱱᱟᱜ ᱠᱚ ᱟᱢ ᱥᱩᱨ ᱠᱚᱨᱮ ᱜᱮ ᱟᱹᱪᱩᱨ ᱵᱤᱦᱩᱨ ᱟᱠᱟᱭ ᱛᱟᱦᱮᱱᱟ᱾ ᱟᱹᱭᱫᱟᱹᱨ ᱜᱮ ᱟᱯᱮ ᱵᱟᱝ ᱮᱲᱮ ᱠᱚᱣᱟᱜ ᱢᱮᱱᱟᱜᱼᱟ᱾ ᱦᱤᱛᱞᱟᱹᱭ ᱡᱤᱣᱤ ᱟᱯᱟᱛᱟᱜ ᱜᱮᱭᱟᱱ ᱛᱮ ᱜᱮᱭᱟᱱᱤᱡ ᱩᱱᱤ ᱠᱟᱱᱟᱭ, ᱡᱟᱦᱟᱸᱭ ᱡᱷᱚᱛᱚ ᱛᱚᱯᱚᱞ ᱟᱨ ᱚᱱᱚᱨ ᱠᱷᱚᱱᱟᱜ ᱫᱩᱜ ᱥᱮ ᱥᱟᱦᱟ ᱨᱮ ᱢᱮᱱᱟᱭᱟ᱾ ᱡᱤᱣᱤ ᱟᱯᱟᱛᱟᱜ ᱜᱮᱭᱟᱱ ᱛᱮ ᱜᱮᱭᱟᱱᱤᱡ ᱩᱱᱤ ᱠᱟᱱᱟᱭ, ᱡᱟᱦᱟᱸᱭ ᱡᱷᱚᱛᱚ ᱛᱚᱯᱚᱞ ᱟᱨ ᱚᱱᱚᱨ ᱠᱷᱚᱱᱟᱜ ᱫᱩᱜ ᱥᱮ ᱥᱟᱦᱟ ᱨᱮ ᱢᱮᱱᱟᱭᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾